ᱪᱷᱤᱨᱤ ᱞᱮ ᱧᱟᱢ ᱟᱠᱟᱜᱼᱟ᱾ ᱡᱚᱛᱚᱱᱟᱜ ᱪᱟᱵᱟᱭᱮᱱᱟ ᱛᱟᱨ ᱫᱚ ᱵᱟᱝ᱾ ᱥᱮᱴ ᱪᱷᱤᱨᱤ ᱯᱷᱚᱴᱮᱠᱟ ᱱᱚᱜᱼᱚ ᱱᱟ ᱛᱤᱱ ᱴᱷᱩ ᱱᱚᱣᱟ ᱥᱟᱨᱮᱡ ᱞᱮᱱᱟ, ᱵᱟᱝ ᱫᱚ ᱴᱷᱩ ᱥᱮ? ᱫᱚ ᱴᱷᱩ ᱱᱚᱣᱟ ᱜᱮ ᱤᱫᱤ ᱞᱮᱫᱟ᱾ ᱟᱨ ᱵᱟᱥ ᱱᱚᱜᱼᱚ ᱱᱚᱝᱠᱟ ᱤᱭᱟᱹ ᱠᱚᱞᱮ ᱛᱮᱭᱟᱨ ᱞᱮᱫ ᱛᱟᱦᱮᱸᱫ, ᱤᱱᱟᱹ ᱠᱚᱜᱮ᱾ ᱛᱚ ᱱᱚᱣᱟ ᱠᱤᱱ ᱡᱩᱞᱟ ᱟᱨ ᱫᱟᱠᱟ ᱡᱚᱢᱟᱞᱮ ᱱᱤᱛᱚᱜ ᱫᱚ᱾ ᱥᱟᱹᱜᱩᱱ ᱥᱮᱛᱟᱜ ᱜᱟᱛᱮ ᱠᱚ᱾ ᱟᱨ ᱪᱷᱳᱴᱟ ᱵᱟᱪᱪᱟ ᱳᱭ ᱚᱱᱛᱮ ᱨᱮ ᱱᱤᱛᱚᱜ ᱫᱚ ᱵᱮᱨᱮᱫ ᱟᱠᱟᱱᱟᱭ᱾ ᱞᱩᱛᱩᱨ ᱨᱮ᱾ ᱟᱨ ᱱᱩᱭ ᱵᱩᱥᱟᱹᱜ ᱛᱟᱞᱮ ᱪᱤᱭᱩᱜ ᱪᱤᱭᱩᱜ ᱠᱟᱱᱟᱭ ᱮᱠᱞᱟ ᱜᱮ᱾ ᱫᱚᱢᱮ ᱨᱟᱜᱮᱜᱼᱟ᱾ ᱪᱤᱭᱩᱜ ᱪᱤᱭᱩᱜ᱾ ᱪᱤᱠᱟᱹᱜ ᱠᱟᱱᱟᱢ? ᱦᱮᱸ? ᱪᱤᱭᱩᱜ ᱪᱤᱭᱩᱜ ᱪᱤᱭᱩᱜ᱾ ᱦᱚᱯᱚᱱ ᱜᱮᱭᱟ ᱚᱱᱟ ᱫᱚ ᱪᱤᱭᱩᱜ ᱪᱤᱭᱩᱜ ᱠᱟᱱᱟ᱾ ᱟᱵᱷᱤ ᱟᱵᱷᱤ ᱵᱮᱨᱮᱫ ᱟᱠᱟᱱᱟ ᱱᱩᱭ ᱪᱷᱳᱴᱟ ᱵᱟᱪᱪᱟ᱾ ᱱᱤᱛᱚᱜ ᱫᱚ ᱵᱮᱨᱮᱫ ᱠᱟᱱᱟ ᱥᱚᱵᱥᱮ ᱞᱟᱥᱴ᱾ ᱟᱨ ᱤᱥᱤᱱ ᱠᱚᱫᱚ ᱦᱩᱭᱱᱟ, ᱡᱚᱛᱚ ᱨᱮᱰᱤ᱾ ᱪᱚᱞᱚ, ᱱᱚᱣᱟ ᱠᱚ ᱥᱟᱯᱷᱟ ᱦᱩᱭᱩᱜᱼᱟ᱾ ᱟᱨ ᱱᱤᱛᱚᱜ ᱫᱟᱜ ᱠᱚ ᱫᱟᱜ ᱠᱮᱫ᱾ ᱟᱨ ᱱᱩᱠᱤᱱ ᱵᱟᱪᱪᱟ ᱠᱤᱱ ᱱᱤᱛᱚᱜ ᱠᱤᱱ ᱵᱮᱨᱮᱫ ᱠᱟᱱᱟ᱾ ᱢᱩᱪᱟ ᱵᱮᱱᱟᱣ ᱠᱟᱱᱟ ᱛᱟᱹᱠᱤᱱ᱾ ᱢᱩᱪᱟ ᱫᱚ ᱪᱷᱳᱴᱟ ᱵᱟᱪᱪᱟ ᱚᱱᱛᱮ ᱩᱠᱩ ᱟᱠᱟᱱᱟ ᱢᱤᱫᱴᱮᱡ᱾ ᱚᱠᱟᱭᱮᱱᱟᱭ? ᱚᱱᱛᱮ ᱨᱮ ᱩᱠᱩ ᱟᱠᱟᱱᱟᱭ᱾ ᱚᱱᱛᱮ ᱨᱮ ᱪᱩᱠᱩ ᱟᱠᱟᱱᱟᱭ᱾ ᱪᱚᱞᱚ, ᱛᱮᱦᱮᱧᱟᱜ ᱫᱤᱱ᱾ ᱟᱨ ᱧᱮᱞ ᱧᱮᱞ ᱛᱮ ᱥᱚᱨᱦᱟᱭ ᱪᱟᱵᱟᱭᱮᱱᱟ ᱟᱨ ᱛᱮᱦᱮᱧ ᱞᱟᱥᱴ ᱠᱟᱱᱟ᱾ ᱛᱚ ᱴᱷᱤᱠ ᱜᱮᱭᱟ, ᱠᱟᱹᱢᱤ ᱯᱚᱨᱮ ᱧᱟᱯᱟᱢ ᱦᱩᱭᱩᱜᱼᱟ ᱟᱨᱚ᱾ ᱪᱮᱫ ᱞᱮᱠᱟ ᱛᱟᱦᱮᱱᱟ ᱥᱮ? ᱪᱚᱞᱚ, ᱛᱚ ᱵᱷᱤᱰᱤᱭᱳ ᱢᱤᱫᱴᱤᱡ ᱟᱯᱞᱳᱰ᱾ ᱪᱷᱳᱴᱟ ᱵᱟᱪᱪᱟ ᱨᱩᱴᱤ ᱡᱚᱢ᱾ ᱱᱤᱛᱚᱜ ᱚᱲᱟᱜ ᱯᱚᱪᱷᱟ ᱞᱟᱹᱜᱤᱫ᱾ ᱛᱮᱦᱮᱧ ᱯᱩᱨᱟᱹ ᱞᱮᱴ ᱛᱮ ᱨᱩᱴᱤ ᱡᱚᱢᱮᱜᱼᱟᱭ᱾ ᱵᱟᱪᱪᱟ᱾ ᱥᱚᱠᱛᱚ ᱡᱟᱹᱯᱤᱫ ᱟᱠᱟᱫ᱾ ᱟᱨ ᱜᱟᱛᱮ ᱠᱚ, ᱱᱤᱛᱚᱜ ᱩᱢ ᱵᱟᱲᱟ ᱠᱚ ᱦᱩᱭᱱᱟ, ᱟᱨ ᱩᱢ ᱵᱟᱲᱟ ᱯᱚᱨᱮ ᱱᱤᱛᱚᱜ ᱵᱞᱚᱜ ᱤᱧ ᱠᱚᱨᱟᱣᱟ, ᱟᱨ ᱮᱱᱟᱝ ᱟᱫᱷᱟ ᱵᱞᱚᱜ ᱤᱧ ᱠᱚᱨᱟᱣᱟ, ᱥᱮᱛᱟᱜ ᱦᱟᱞᱠᱟ ᱥᱟ ᱵᱞᱚᱜ ᱤᱧ ᱠᱚᱨᱟᱣ ᱞᱟᱦᱟ ᱛᱮ ᱥᱮ᱾ ᱛᱚ ᱟᱨ ᱱᱤᱛᱚᱜ ᱱᱟ ᱪᱮᱫ ᱪᱤᱠᱟᱹ, ᱛᱚ ᱪᱮᱫ ᱫᱟᱠᱟ ᱠᱚ ᱡᱚᱢ ᱵᱟᱲᱟ ᱦᱩᱭᱩᱜᱼᱟ, ᱟᱨ ᱠᱤᱪᱷᱩ ᱠᱟᱹᱢᱤ ᱢᱮᱱᱟᱜᱼᱟ, ᱮᱠᱥᱴᱨᱟ ᱠᱟᱹᱢᱤ, ᱟᱨ ᱵᱷᱤᱰᱤᱭᱳ ᱠᱚ ᱮᱰᱤᱴ ᱦᱩᱭᱩᱜᱼᱟ, ᱦᱮᱸ ᱥᱮ᱾ ᱱᱤᱛᱚᱜ ᱵᱮᱲᱟ ᱦᱟᱞᱠᱟ ᱱᱤᱛᱚᱜ ᱵᱟᱹᱧ ᱠᱚᱢᱯᱞᱤᱴ ᱫᱟᱲᱮᱭᱟᱜ ᱠᱟᱱᱟ ᱥᱮ ᱱᱤᱛᱚᱜ ᱵᱮᱲᱟ, ᱟᱨ ᱱᱤᱛᱚᱜ ᱢᱟ ᱱᱤᱛᱚᱜ ᱥᱚᱦᱨᱟᱭ ᱦᱚᱸ ᱪᱟᱞᱟᱜ ᱠᱟᱱ ᱜᱮᱭᱟ᱾ ᱟᱨ ᱛᱮᱦᱮᱧ ᱞᱟᱥᱴ ᱰᱮ ᱠᱟᱱᱟ ᱥᱚᱦᱨᱟᱭ᱾ ᱟᱨ ᱛᱮᱦᱮᱧ ᱫᱚ ᱟᱲᱟᱜ ᱠᱚᱣᱟ ᱥᱮ, ᱛᱮᱦᱮᱧ ᱫᱚ ᱟᱲᱟᱜ ᱠᱚᱣᱟ᱾ ᱟᱨ ᱫᱤᱥᱚᱢ ᱥᱮᱫ ᱫᱚ ᱟᱹᱰᱤ ᱨᱟᱹᱥᱠᱟᱹ ᱵᱩᱡᱷᱟᱹᱜᱼᱟ, ᱱᱚᱛᱮ ᱫᱚ ᱨᱟᱹᱥᱠᱟᱹ ᱵᱟᱝ ᱵᱩᱡᱷᱟᱹᱜ ᱠᱟᱱ ᱜᱮᱭᱟ ᱥᱮ, ᱪᱤᱠᱟᱹᱛᱮ ᱠᱷᱩᱱᱴᱟᱹᱣ ᱠᱚ ᱵᱟᱝ ᱦᱩᱭᱩᱜᱼᱟ ᱥᱮ, ᱚᱱᱟ ᱞᱟᱹᱜᱤᱫ ᱨᱟᱹᱥᱠᱟᱹ ᱵᱟᱝ ᱵᱩᱡᱷᱟᱹᱜ ᱠᱟᱱᱟ᱾ ᱟᱨ ᱟᱹᱰᱤ ᱫᱤᱱ ᱠᱷᱚᱱ ᱠᱷᱩᱱᱴᱟᱹᱣ ᱠᱚ ᱵᱟᱝ ᱧᱮᱞ ᱟᱠᱟᱱᱟ, ᱛᱚ ᱧᱮᱞ ᱥᱟᱱᱟ ᱜᱮᱭᱟ᱾ ᱦᱚᱯᱚᱱᱮ ᱛᱟᱦᱮᱸ ᱠᱟᱱᱟ ᱛᱚᱠᱷᱚᱱ ᱧᱮᱞ ᱟᱠᱟᱱᱟ, ᱱᱤᱛᱚᱜ ᱥᱮᱬᱟ ᱠᱟᱛᱮ ᱵᱟᱝ ᱧᱮᱞ ᱟᱠᱟᱱᱟ, ᱛᱚ ᱪᱮᱫ ᱞᱮᱠᱟ ᱠᱚ᱾ ᱛᱚ ᱟᱞᱮ ᱫᱚ ᱱᱚᱜᱼᱚ ᱱᱚᱝᱠᱟ ᱥᱚᱦᱨᱟᱭ ᱞᱮ ᱢᱟᱱᱟᱣᱮᱫᱼᱟ᱾ ᱟᱨ ᱪᱮᱫ ᱞᱮᱠᱟ ᱠᱚ ᱢᱮᱱᱟ, ᱵᱟᱫᱟ ᱥᱚᱦᱨᱟᱭ ᱠᱚ, ᱫᱤᱯᱟᱞᱤ ᱨᱮ ᱮᱠᱴᱩ ᱥᱚᱦᱨᱟᱭ, ᱯᱷᱤᱨ ᱠᱩᱱᱟᱹᱢᱤ ᱨᱮ ᱥᱚᱦᱨᱟᱭ ᱠᱚ᱾ ᱛᱚ ᱟᱞᱮ ᱫᱤᱥᱚᱢ ᱥᱮᱫ ᱫᱚ ᱠᱩᱱᱟᱹᱢᱤ ᱨᱮ ᱥᱚᱦᱨᱟᱭ, ᱱᱚᱛᱮ ᱫᱚ ᱫᱤᱯᱟᱞᱤ ᱪᱟᱵᱟᱜᱼᱟ᱾ ᱛᱚ ᱱᱚᱜᱼᱚ ᱱᱚᱝᱠᱟ ᱟᱞᱮ ᱥᱮᱫ ᱦᱩᱭᱩᱜ ᱠᱟᱱᱟ᱾ ᱟᱨ ᱟᱞᱟᱜᱽ ᱟᱞᱟᱜᱽ ᱠᱚ ᱥᱚᱦᱨᱟᱭ ᱠᱚ ᱥᱮ, ᱚᱠᱚᱭ ᱫᱚ ᱢᱟᱲᱟᱝ ᱥᱚᱦᱨᱟᱭ, ᱚᱠᱚᱭ ᱫᱚ ᱛᱟᱭᱱᱚᱢ ᱥᱚᱦᱨᱟᱭ ᱠᱚ᱾ ᱛᱚ ᱟᱞᱮ ᱥᱮᱫ ᱫᱚ ᱱᱮᱜᱼᱮ ᱱᱤᱝᱠᱟᱹ ᱜᱮ, ᱪᱮᱫ ᱞᱮᱠᱟ, ᱱᱚᱜᱼᱚ ᱱᱚᱝᱠᱟ ᱜᱮ ᱥᱚᱦᱨᱟᱭᱚᱜᱼᱟ ᱞᱮ᱾ ᱪᱮᱫ ᱞᱮᱠᱟ ᱥᱮ ᱵᱮᱥ ᱜᱮᱭᱟ᱾ ᱛᱚ ᱪᱮᱫ ᱞᱮᱠᱟ ᱯᱷᱩᱞᱡᱷᱟᱹᱨᱤ ᱠᱚ ᱤᱭᱟᱹ ᱠᱟᱛᱮ, ᱵᱟᱥ ᱢᱳᱢᱵᱟᱛᱤ ᱠᱚ ᱤᱭᱟᱹ ᱠᱟᱛᱮ ᱜᱮ, ᱡᱮᱨᱮᱲ ᱠᱟᱛᱮ ᱜᱮ ᱥᱚᱦᱨᱟᱭ ᱦᱩᱭᱩᱜ ᱠᱟᱱᱟ᱾ ᱛᱚ ᱱᱚᱜᱼᱚ ᱱᱚᱝᱠᱟ ᱟᱞᱮ ᱥᱮᱫ ᱦᱩᱭᱮᱱᱟ᱾ ᱛᱚ ᱠᱚᱢᱮᱱᱴ ᱠᱟᱛᱮ ᱞᱟᱹᱭ ᱯᱮ ᱜᱟᱛᱮ ᱠᱚ, ᱟᱯᱮ ᱥᱮᱫ ᱛᱤᱥ ᱯᱮ ᱥᱚᱦᱨᱟᱭᱚᱜ ᱠᱟᱱᱟ, ᱪᱮᱫ ᱞᱮᱠᱟ ᱯᱮ ᱥᱚᱦᱨᱟᱭᱚᱜ ᱠᱟᱱᱟ? ᱛᱚ ᱡᱟᱹᱨᱩᱲ ᱯᱮ ᱠᱚᱢᱮᱱᱴ ᱠᱟ᱾ ᱟᱨ ᱴᱷᱤᱠ ᱜᱮᱭᱟ, ᱟᱨᱚ ᱯᱚᱨᱮ ᱧᱟᱯᱟᱢ, ᱟᱹᱭᱩᱵ ᱵᱮᱲᱟ ᱪᱮᱫ ᱠᱚ ᱪᱤᱠᱟᱹ ᱦᱩᱭᱩᱜᱼᱟ ᱥᱮ ᱧᱮᱞ ᱜᱮ᱾ ᱪᱚᱞᱚ ᱱᱤᱛᱚᱜ ᱫᱚ ᱫᱟᱠᱟᱧ ᱡᱚᱢᱟ ᱟᱨ ᱵᱷᱤᱰᱤᱭᱳ ᱠᱚ ᱮᱰᱤᱴ ᱢᱮᱱᱟᱜᱼᱟ ᱥᱮ, ᱚᱱᱟ ᱠᱚ ᱠᱚᱨᱟᱣ ᱦᱩᱭᱩᱜᱼᱟ᱾ ᱟᱨ ᱤᱧ ᱫᱚ ᱪᱷᱟᱫᱤᱧ ᱪᱟᱞᱟᱜ ᱠᱟᱱᱟ ᱞᱩᱜᱽᱲᱤ ᱦᱟᱹᱨ᱾ ᱟᱨ ᱱᱩᱠᱤᱱ ᱵᱟᱪᱪᱟ ᱠᱤᱱ ᱱᱚᱛᱮ ᱨᱮ ᱪᱷᱳᱴᱟ ᱵᱟᱪᱪᱟ ᱪᱤᱠᱟᱹᱭᱮᱫᱼᱟᱭ? ᱪᱮᱫ ᱡᱚᱢᱮ 9 ᱛᱟᱹᱨᱤᱠᱷ, ᱱᱚᱛᱮ ᱨᱮ ᱠᱤᱱ ᱡᱚᱡᱚᱢ ᱠᱟᱱᱟ, ᱨᱩᱴᱤ ᱡᱚᱢ ᱠᱟᱱ᱾ ᱟᱨ ᱚᱱᱛᱮ ᱨᱮ ᱜᱟᱱᱟ ᱵᱟᱡᱟᱜ ᱠᱟᱱᱟ᱾ ᱯᱟᱱᱰᱟᱞ ᱛᱮᱨᱟ ᱠᱟ ᱥᱩᱱᱟ ᱨᱮ, ᱟᱨ ᱤᱧ ᱫᱚ ᱞᱩᱜᱽᱲᱤ ᱦᱟᱹᱨ ᱦᱮᱡ ᱠᱟᱱᱟᱧ᱾ किताब मिलता है। किताब मिलता है। किताब मिलता है। ᱱᱚᱰᱮ ᱫᱩᱲᱩᱵ ᱞᱮᱱ ᱜᱮ ᱟᱨ ᱞᱩᱜᱽᱲᱤ ᱱᱤᱛᱚᱜ ᱤᱫᱤ᱾ ᱟᱨ ᱡᱚᱛᱚ ᱨᱚᱦᱚᱲ ᱥᱟᱹᱛ ᱮᱱᱟ ᱯᱟᱞᱮᱱ ᱞᱩᱜᱽᱲᱤ ᱠᱚ ᱟᱨ ᱤᱫᱤ ᱦᱩᱭᱩᱜᱼᱟ᱾ ᱟᱨ ᱛᱮᱦᱮᱧ ᱫᱚ ᱯᱟᱞᱮᱱ ᱵᱟᱥᱟᱝ ᱠᱟᱱᱟ ᱥᱮ, ᱛᱚ ᱚᱱᱛᱮ ᱨᱮ ᱵᱚᱸᱜᱟ ᱫᱩᱲᱩᱵ ᱟᱫᱮᱭᱟ ᱠᱚ᱾ ᱟᱨ ᱱᱩᱭ ᱪᱟᱱᱟ ᱡᱚᱢᱮᱜᱼᱟ ᱚᱱᱟ᱾ ᱤᱧ ᱫᱚ ᱵᱩᱞᱩᱝ ᱨᱮ ᱢᱮᱥᱟ ᱠᱟᱛᱮᱧ ᱡᱚᱢᱮᱜᱼᱟ᱾ ᱱᱩᱭ ᱪᱟᱱᱟ ᱡᱚᱢᱮᱜᱼᱟᱭ᱾ ᱵᱩᱞᱩᱝ ᱨᱮ ᱵᱟᱱᱟ ᱦᱚᱲ ᱪᱟᱱᱟ ᱠᱤᱱ ᱡᱚᱢᱮᱜᱼᱟ᱾ ᱱᱩᱭ ᱦᱚᱯᱚᱱ ᱵᱟᱪᱪᱟ ᱪᱟᱱᱟ ᱡᱚᱢᱮᱜᱼᱟ 9 ᱛᱟᱹᱨᱤᱠᱷ᱾ ᱨᱩᱴᱤ ᱡᱚᱢ ᱠᱮᱜᱼᱟᱢ? ᱦᱮᱸ? ᱡᱚᱢ ᱠᱮᱜᱼᱟᱢ? ᱦᱮᱸ᱾ ᱩᱱᱤ ᱪᱚᱡᱟ, ᱩᱱᱤ ᱪᱚᱡᱟ ᱪᱟᱣᱞᱮ ᱫᱚ ᱵᱟᱭ ᱡᱚᱢᱮᱜᱼᱟ᱾ ᱪᱮᱫ ᱨᱩᱴᱤᱧ ᱮᱢᱟ ᱫᱮ ᱠᱷᱟᱱ ᱡᱚᱢ ᱠᱮᱜᱼᱟ᱾ ᱦᱮᱸ, ᱨᱩᱴᱤ ᱡᱚᱢᱮᱜᱼᱟ? ᱦᱮᱸ, ᱤᱧ ᱟᱡᱷᱟ ᱠᱮ ᱟᱯᱮ ᱢᱟ ᱪᱮᱫ ᱦᱚᱸ ᱵᱟᱯᱮ ᱮᱢᱟᱭᱟ᱾ ᱟᱫᱚ ᱠᱚ ᱢᱮᱱᱟ, ᱦᱟᱯᱮ ᱪᱮᱫ ᱪᱚᱭ ᱡᱚᱢᱟ ᱱᱟᱦᱟᱜ ᱮᱢᱟᱭᱟᱹᱧ᱾ ᱨᱩᱴᱤ ᱡᱚᱢ ᱠᱮᱜᱼᱟ? ᱮ, ᱢᱤᱫᱴᱤᱡ ᱥᱤᱢ ᱵᱩᱥᱟᱹᱜ ᱛᱟᱞᱮ ᱯᱮ, ᱱᱚᱣᱟ ᱠᱮᱢᱨᱟ ᱵᱮᱥ ᱴᱷᱤᱠ ᱵᱟᱭ ᱧᱮᱞᱚᱜ ᱠᱟᱱᱟ᱾ ᱢᱤᱫᱴᱤᱡ ᱛᱟᱞᱮ ᱥᱤᱢ ᱵᱩᱥᱟᱹᱜ ᱟᱹᱜᱩ ᱟᱠᱟᱫ ᱥᱤᱢ ᱵᱩᱥᱟᱹᱜ ᱪᱩᱡᱟ᱾ ᱪᱩᱡᱟ ᱠᱟᱱᱟ, ᱦᱮᱸ ᱥᱮ? ᱵᱩᱥᱟᱹᱜ ᱜᱮ ᱛᱚ ᱪᱩᱡᱟ ᱠᱚ ᱢᱮᱛᱟ ᱠᱚᱣᱟ᱾ नहीं, नहीं, ᱠᱚᱠᱚᱜ था, उसको ᱠᱚᱠᱚᱜ को मारा गया, ᱪᱩᱡᱟ को नहीं माराया। ᱛᱚ ᱩᱱᱤ ᱥᱤᱢ ᱵᱩᱥᱟᱹᱜ ᱥᱮ ᱪᱮᱫ ᱢᱮᱱᱟ ᱠᱚ, ᱪᱟᱣᱞᱮ ᱜᱮ ᱵᱟᱝ ᱡᱚᱢᱮᱜᱼᱟ᱾ ᱪᱟᱣᱞᱮ ᱟᱭ ᱨᱩᱴᱤᱧ ᱮᱢᱟ ᱫᱮ, ᱮᱱᱠᱷᱟᱱ ᱨᱩᱴᱤ ᱡᱚᱢ ᱠᱮᱜᱼᱟ᱾ ᱯᱩᱨᱟᱹ᱾ नहीं, चूजा जो चावल भी नहीं खाया, तो दीदी उसको दाना भी दे दिया, और चूजा को रोटी भी दे दिया, इसलिए चावल नहीं खा रहा चूजा। ᱟᱨ ᱩᱱᱤ ᱥᱤᱢ ᱵᱩᱥᱟᱹᱜ ᱦᱚᱸ ᱯᱩᱨᱟᱹ ᱴᱟᱣᱩᱱ ᱨᱤᱱᱤᱡ ᱥᱤᱢ ᱵᱩᱥᱟᱹᱜ ᱠᱟᱱᱟ, ᱚᱱᱟ ᱞᱟᱹᱜᱤᱫ ᱤᱭᱟᱹ ᱵᱟᱝ ᱡᱚᱢᱮᱜᱼᱟ᱾ ᱪᱟᱣᱞᱮ ᱵᱟᱝ ᱡᱚᱢᱮᱜᱼᱟ ᱥᱮ? मारा दिया। ᱟᱨ ᱯᱟᱲᱦᱟᱣ ᱵᱟᱹᱠᱤᱱ ᱯᱟᱲᱦᱟᱜ ᱠᱟᱱᱟ ᱥᱮ, ᱪᱷᱩᱴᱤ ᱥᱠᱩᱞ ᱧᱟᱢ ᱟᱠᱟᱫ ᱠᱚ, ᱯᱟᱲᱦᱟᱣ ᱫᱚ ᱵᱟᱹᱠᱤᱱ ᱯᱟᱲᱦᱟᱜ ᱠᱟᱱᱟ᱾ ᱦᱮᱸ ᱥᱮ? ᱛᱮᱦᱮᱧ ᱫᱚ ᱴᱤᱭᱩᱥᱚᱱ ᱠᱟᱱᱟ, ᱛᱷᱚᱲᱤ ᱪᱷᱩᱴᱤ᱾ ᱫᱚᱯᱚᱦᱚᱨ ᱫᱚ, ᱫᱚᱯᱚᱦᱚᱨ ᱯᱟᱲᱦᱟᱜ ᱵᱤᱱ, ᱦᱮᱸ? ᱦᱟᱱᱮ ᱪᱟᱱᱟ ᱫᱮᱠᱷᱟᱣ ᱢᱮ, ᱛᱟᱨᱮ ᱪᱟᱱᱟ᱾ ᱧᱩᱨ ᱱᱟ ᱛᱮ᱾ ᱟᱨ ᱪᱚᱞᱚ, ᱱᱤᱛᱚᱜ ᱞᱩᱜᱽᱲᱤ ᱠᱚ ᱦᱟᱹᱨᱤᱡᱟ, ᱯᱚᱨᱮ ᱛᱮ ᱛᱚ ᱟᱹᱭᱩᱵᱚᱜ ᱠᱟᱱᱟ᱾ ᱟᱨ ᱛᱮᱦᱮᱧ ᱞᱟᱥᱴ ᱠᱟᱱᱟ, ᱚᱱᱟ ᱛᱮᱦᱮᱧᱟᱜ ᱟᱞᱮᱭᱟᱜ ᱥᱚᱦᱨᱟᱭ ᱪᱮᱫ ᱞᱮᱠᱟ ᱪᱟᱵᱟᱭᱮᱱᱟ, ᱟᱨ ᱪᱟᱵᱟᱭᱮᱱᱟ, ᱛᱮᱦᱮᱧ ᱞᱟᱥᱴ᱾ अरे, हम लोग घूमने जाएंगे। ᱵᱟᱝ ᱧᱮᱞᱚᱜ ᱠᱟᱱᱟ᱾ ᱢᱟ᱾ देख, हम हीरो वाला पहन के अभी घूमने जाएंगे। ए बड़ी माँ, ए बड़ी माँ, इधर रोटी मा दे, ᱟᱨᱚ ᱠᱚᱧ ᱠᱟᱢᱟ᱾ हीरो वाला पहन लिया, अभी घूमने जाएगा। ᱟᱨ ᱤᱧ ᱦᱟᱸᱰᱮ ᱞᱮᱦᱮᱝᱜᱟ ᱦᱚᱨᱚᱜ᱾ ला, ला, ला। ᱟᱪᱪᱷᱟ, ᱛᱚᱵᱮ ᱞᱩᱜᱽᱲᱤ ᱠᱚ ᱟᱨ ᱤᱫᱤ ᱞᱟᱹᱜᱤᱫ ᱟᱨ ᱪᱮᱫ ᱠᱚ ᱵᱟᱠᱷᱟᱡ ᱟᱨ ᱫᱟᱠᱟ ᱠᱚ ᱪᱚᱸᱫᱟ ᱦᱩᱭᱩᱜᱼᱟ᱾ ᱛᱚ ᱱᱚᱛᱮ ᱨᱮ ᱟᱹᱰᱤ ᱪᱮᱦᱨᱟ ᱵᱩᱡᱷᱟᱹᱜᱼᱟ, ᱯᱩᱨᱟᱹ ᱤᱭᱟᱹ ᱮᱢᱟᱭ, ᱟᱹᱰᱤ ᱪᱮᱦᱨᱟ ᱦᱟᱣᱟ ᱮᱢᱟᱭ ᱥᱮ, ᱟᱹᱰᱤ ᱪᱮᱦᱨᱟ ᱵᱩᱡᱷᱟᱹᱜᱼᱟ ᱱᱚᱛᱮ ᱨᱮ᱾ ᱵᱟᱹᱵᱩ ᱪᱮᱫ ᱠᱟᱱ ᱞᱟ, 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 ᱞᱟ᱾ ᱞᱟ, ᱞᱟ ᱠᱟᱱᱟ᱾ ᱟᱨ ᱱᱩᱭ ᱢᱟᱭ ᱩᱢ ᱟᱠᱟᱱᱟ, ᱫᱟᱹᱲ ᱠᱮᱜᱼᱟᱭ᱾ ᱛᱮᱦᱮᱧ ᱵᱟᱝ ᱩᱢ ᱟᱠᱟᱱᱟ ᱵᱤᱴᱤ᱾ ᱟᱨ ᱪᱷᱩᱴᱤ ᱨᱮ ᱱᱚᱝᱠᱟ ᱠᱟᱱᱟ ᱤᱭᱟᱹ᱾ ᱫᱤᱫᱤ ᱵᱟᱭ ᱩᱢ ᱟᱠᱟᱱᱟ ᱥᱮ? ᱦᱮᱸ ᱥᱮ? ᱵᱟᱝ ᱩᱢ ᱟᱠᱟᱱᱟ ᱥᱮ? ᱜᱟᱯᱟ ᱩᱢᱩᱜ ᱟᱭ ᱱᱟᱜ᱾ ᱟᱨ ᱱᱚᱜᱼᱚᱭ ᱛᱟᱨᱮ ᱞᱩᱜᱽᱲᱤ ᱦᱟᱹᱨ ᱠᱮᱜ ᱟᱹᱧ, ᱱᱤᱛᱚᱜ ᱤᱫᱤ ᱟᱹᱧ ᱟᱹᱰᱤ ᱰᱷᱮᱨ ᱞᱩᱜᱽᱲᱤ᱾ ᱟᱨ ᱛᱤᱱᱟᱹᱜ ᱯᱩᱞᱤ ᱞᱟᱜᱟᱣ᱾ ᱟᱨ ᱱᱤᱛᱚᱜ 5ᱴᱟ ᱥᱟᱰᱮ ᱠᱟᱱᱟ᱾ ᱟᱨ ᱱᱚᱜᱼᱚ ᱱᱚᱝᱠᱟ ᱥᱟᱡᱟᱣ ᱠᱟᱜ ᱯᱮ᱾ ᱟᱨ ᱛᱤᱱᱟᱹᱜ ᱰᱷᱮᱨ ᱞᱩᱜᱽᱲᱤ ᱥᱟᱢᱴᱟᱣ ᱢᱮᱱᱟᱜᱼᱟ᱾ ᱪᱚᱞᱚ ᱞᱩᱜᱽᱲᱤ ᱥᱟᱢᱴᱟᱣ ᱨᱮᱜᱮ ᱟᱨ ᱪᱮᱫ ᱪᱤᱨ ᱠᱚ ᱵᱟᱡᱟᱣ ᱞᱟᱭ ᱥᱮ? ᱡᱚᱞᱫᱤ ᱱᱟ ᱥᱟᱢᱴᱟᱣ, ᱫᱤᱫᱤ ᱦᱤᱡᱩᱜ ᱛᱮ᱾ दीदी आ रहा है, जल्दी हम समटा करेंगे, पकड़ा सब। जल्दी पकड़ा सब समटा करेंगे। चलो, दीदी तो आ रहा है, पहले छछरी लाइट जलाएंगे। ᱦᱟᱺᱰᱤ ᱛᱟᱞᱮ ᱟᱹᱰᱤ ᱰᱷᱮᱨ ᱵᱮᱠᱟᱨ ᱮᱱᱟ᱾ ᱯᱩᱨᱟᱹ ᱢᱤᱫ ᱯᱟᱹᱭᱞᱟᱹ ᱦᱟᱺᱰᱤ ᱧᱩᱧᱩ ᱦᱚᱲ ᱛᱟᱞᱮ ᱵᱟᱹᱱᱩᱜ ᱠᱚᱣᱟ᱾ ᱟᱨ 10 ᱞᱳᱠ ᱜᱟᱱ ᱠᱚ ᱧᱩᱭᱟ᱾ ᱟᱨ ᱱᱚᱜᱼᱚᱭ ᱛᱟᱹᱨᱤᱡ ᱢᱟᱫ ᱩᱫ, ᱛᱤᱱᱟᱹᱜ ᱪᱮᱦᱨᱟ ᱥᱤᱵᱤᱞᱟ, ᱚᱠᱚᱭ ᱠᱚᱯᱮ ᱡᱚᱢ ᱟᱠᱟᱫ ᱠᱷᱟᱱ ᱫᱚ᱾ ᱯᱩᱨᱟᱹ ᱥᱤᱢ ᱡᱤᱞ ᱞᱮᱠᱟ ᱥᱤᱵᱤᱞᱟ ᱱᱚᱣᱟ᱾ ᱱᱚᱣᱟ ᱫᱚ ᱤᱭᱟᱹ ᱵᱟᱞᱟ ᱠᱟᱱᱟ ᱯᱟᱞᱮ, ᱪᱟᱥ ᱵᱟᱞᱟ ᱠᱟᱱᱟ᱾ ᱱᱚᱝᱠᱟ ᱵᱟᱝ ᱦᱩᱭᱩᱜᱼᱟ ᱥᱮ, ᱱᱚᱝᱠᱟ ᱤᱧ ᱵᱟᱹᱧ ᱧᱮᱞ ᱟᱠᱟᱫᱼᱟ᱾ ᱛᱚ ᱱᱚᱜᱼᱚᱭ ᱟᱹᱰᱤ ᱪᱮᱦᱨᱟ᱾ ᱪᱚᱞᱚ ᱱᱚᱣᱟ ᱠᱚ ᱱᱤᱛᱚᱜ ᱜᱮᱫ ᱤᱭᱟᱹ ᱦᱩᱭᱩᱜᱼᱟ᱾ ᱥᱮ ᱚᱱᱟ ᱥᱟᱯᱷᱟ ᱦᱩᱭᱩᱜᱼᱟ, ᱥᱟᱯᱷᱟ ᱫᱚ ᱥᱟᱯᱷᱟ ᱜᱮᱭᱟ, ᱟᱹᱨᱩᱵ ᱵᱟᱲᱟ ᱦᱩᱭᱩᱜᱼᱟ᱾ ᱜᱤᱫᱽᱨᱟᱹ ᱠᱚ ᱟᱞᱚ ᱠᱚ ᱜᱤᱫᱽᱨᱟᱹ ᱦᱚᱪᱚ ᱟᱠᱚ᱾ ᱟᱨ ᱱᱚᱜᱼᱚᱭ ᱛᱟᱨ ᱢᱤᱫᱴᱤᱡ ᱞᱮ ᱧᱟᱢ ᱟᱠᱟᱫᱼᱟ᱾ ᱢᱟ ᱡᱩᱞᱩ ᱤᱧ ᱪᱮᱫ ᱞᱮᱠᱟ ᱠᱤᱱ ᱡᱩᱞᱮᱜᱼᱟ᱾ ᱵᱚᱛᱚᱨᱚᱜ ᱠᱟᱱᱟᱭ᱾ ᱪᱮᱫ ᱪᱷᱩᱨᱤ ᱨᱮ ᱤᱭᱟᱹ ᱠᱟᱛᱮ ᱵᱚᱛᱚᱨᱚᱜᱼᱟ᱾ ᱱᱚᱜᱼᱚᱭ ᱢᱤᱫᱴᱤᱡ ᱜᱮᱞᱮ ᱧᱟᱢ ᱟᱠᱟᱫᱼᱟ᱾ ᱱᱚᱣᱟ ᱛᱟᱹᱨᱤᱡ ᱮᱠᱴᱩ ᱜᱮ, ᱮᱠᱴᱩ ᱜᱮ ᱯᱟᱲᱟᱣ ᱟᱠᱟᱱᱟ᱾ ᱟᱨ ᱵᱚᱛᱚᱨᱚᱜ ᱠᱟᱱᱟ ᱠᱤᱱ᱾ ᱱᱚᱜᱼᱚᱭ ᱛᱟᱹᱨᱤᱡ᱾ ᱟᱨ ᱱᱚᱣᱟ ᱨᱮᱱᱟᱜ ᱥᱮ ᱫᱷᱩᱣᱟᱹ ᱮᱠᱫᱚᱢ ᱵᱟᱭ ᱵᱮᱥᱟ᱾ ᱢᱟ, ᱢᱟ, ᱢᱟ᱾ ᱟᱡ ᱥᱟᱵ ᱦᱚᱪᱚᱣᱟᱭ ᱢᱮ᱾ ᱥᱟᱵ ᱦᱚᱪᱚᱣᱟᱭ ᱢᱮ᱾ ᱥᱟᱵ ᱦᱚᱪᱚᱣᱟᱭ ᱢᱮ, ᱟᱡ ᱧᱤᱫᱟᱹ᱾ ᱟᱨ ᱵᱩᱱᱛᱩᱭᱮᱱᱟ᱾ ᱟᱨᱚ ᱯᱟᱞᱮ ᱢᱮᱱᱟᱜ ᱜᱮᱭᱟ, ᱤᱧ ᱪᱚᱧ ᱵᱟᱲᱟᱭᱟ᱾ ᱟᱨ ᱪᱟᱵᱟᱭᱮᱱᱟ ᱯᱟᱞᱮ᱾ ᱛᱮᱦᱮᱧᱟᱜ ᱫᱤᱱ ᱫᱚ ᱟᱹᱰᱤ ᱪᱮᱦᱨᱟ, ᱤᱧ ᱫᱚ ᱱᱟᱣᱟ ᱱᱟᱣᱟ ᱪᱷᱤᱨᱤ ᱞᱮ ᱧᱟᱢ ᱟᱠᱟᱜᱼᱟ᱾ ᱡᱚᱛᱚᱱᱟᱜ ᱪᱟᱵᱟᱭᱮᱱᱟ ᱛᱟᱞᱮ ᱫᱚ᱾ ᱥᱮᱴ ᱪᱷᱤᱨᱤ ᱯᱷᱚᱴᱮᱠᱟ ᱱᱚᱜᱼᱚ ᱱᱟ ᱛᱤᱱ ᱴᱷᱩ ᱱᱚᱣᱟ ᱥᱟᱨᱮᱡ ᱞᱮᱱᱟ, ᱵᱟᱝ ᱫᱚ ᱴᱷᱩ ᱥᱮ? ᱳᱭ! ᱫᱚ ᱴᱷᱩ ᱱᱚᱣᱟ ᱜᱮ ᱤᱫᱤ ᱠᱮᱫᱟ᱾ ᱟᱨ ᱵᱟᱥ ᱱᱚᱜᱼᱚ ᱱᱚᱝᱠᱟ ᱤᱭᱟᱹ ᱠᱚᱞᱮ ᱛᱮᱭᱟᱨ ᱞᱮᱫ ᱛᱟᱦᱮᱸᱫ, ᱤᱱᱟᱹ ᱠᱚᱜᱮ᱾ ᱛᱚ ᱱᱚᱣᱟ ᱠᱤᱱ ᱡᱩᱞᱟ ᱟᱨ ᱫᱟᱠᱟ ᱡᱚᱢᱟᱞᱮ ᱱᱤᱛᱚᱜ ᱫᱚ᱾ ᱮ, ᱚᱸᱰᱮ ᱞᱮᱵᱮᱫ ᱢᱮᱥᱮ᱾ ᱪᱚᱞᱚ᱾ ᱞᱮᱵᱮᱫ ᱢᱮ᱾ ᱚᱠᱟᱨᱮ? ᱪᱮᱫ ᱞᱮᱠᱟ ᱵᱩᱡᱷᱟᱹᱜ ᱠᱟᱱᱟ? ᱦᱟᱸᱰᱮ ᱞᱮᱵᱮᱫ ᱢᱮ᱾ ᱤᱧ ᱵᱚᱛᱚᱨ᱾ ᱡᱩᱞ ᱢᱮ᱾ ᱟᱨ ᱯᱷᱚᱴᱠᱟ ᱠᱚ ᱯᱮ ᱤᱭᱟᱹᱭ ᱠᱷᱟᱱ ᱫᱚ ᱟᱹᱰᱤ ᱥᱟᱵᱫᱷᱟᱱ ᱛᱮ ᱤᱭᱟᱹᱭ ᱯᱮ, ᱠᱷᱟᱥ ᱠᱟᱨ ᱜᱤᱫᱽᱨᱟᱹ ᱠᱚ ᱞᱟᱹᱜᱤᱫ᱾ ᱟᱨ ᱤᱧ ᱫᱚ ᱟᱨ ᱛᱮᱦᱮᱧᱟᱜ ᱫᱤᱱ ᱛᱟᱞᱮ ᱪᱮᱫ ᱞᱮᱠᱟ ᱛᱟᱦᱮᱸ, ᱱᱤᱱᱠᱟᱹ ᱜᱮ ᱛᱟᱦᱮᱸ ᱠᱟᱱᱟ᱾ ᱛᱮᱦᱮᱧ ᱫᱚ ᱪᱮᱫ ᱫᱚ ᱵᱮᱥᱤ ᱠᱚ ᱵᱟᱞᱮ ᱪᱤᱠᱟᱹ ᱠᱟᱱᱟ, ᱦᱟᱞᱠᱟ ᱯᱷᱩᱞᱠᱟᱹ ᱱᱚᱜᱼᱚ ᱱᱚᱝᱠᱟ᱾ ᱱᱤᱭᱟᱹ ᱵᱟᱨᱛᱷᱰᱮ ᱠᱚ ᱨᱮᱭᱟᱜ ᱠᱟᱱᱟ᱾ ᱟᱨ ᱱᱚᱣᱟ ᱨᱮᱱᱟᱜ ᱡᱟᱦᱟᱸ ᱫᱷᱩᱣᱟᱹ ᱥᱮ ᱮᱠᱫᱚᱢ ᱵᱟᱝ ᱵᱮᱥᱟ ᱱᱚᱣᱟ ᱨᱮᱱᱟᱜ᱾ ᱥᱮᱴ ᱪᱷᱤᱨᱤ ᱫᱚ ᱠᱟᱹᱴᱤᱡ ᱨᱮᱦᱚᱸ ᱵᱮᱥ ᱛᱟᱦᱮᱱ ᱜᱮᱭᱟ᱾ ᱴᱩᱭ ᱴᱩᱭ᱾ ᱟᱨ ᱟᱢ ᱫᱚ ᱮᱱᱟᱝ ᱡᱩᱞ ᱠᱮᱫ ᱫᱚ᱾ ᱜᱚᱞᱤ ᱠᱟᱱᱟ ᱟᱹᱰᱤ᱾ ᱛᱚ, ᱦᱩᱭ ᱪᱟᱵᱟ ᱠᱟᱱᱟ ᱡᱚᱛᱚ᱾ ᱟᱯᱮ ᱱᱟᱣᱟ ᱠᱟᱱᱟ? ᱮᱠᱴᱩ ᱱᱚᱜᱼᱚᱭ ᱵᱤᱧ ᱠᱚ, ᱟᱨ ᱱᱚᱜᱼᱚᱭ ᱢᱤᱨᱪᱟ ᱯᱷᱚᱴᱠᱟ ᱠᱚ ᱡᱚᱛᱚ ᱪᱟᱵᱟᱭᱮᱱᱟ᱾ ᱟᱨ ᱚᱱᱟ ᱥᱟᱨᱮᱡ ᱵᱟᱨᱮᱡ ᱡᱟᱦᱟᱸ ᱛᱤᱱᱟᱹᱜ ᱛᱟᱦᱮᱸ ᱠᱟᱱᱟ, ᱱᱮᱜᱼᱮ ᱱᱤᱭᱟᱹ ᱫᱚ ᱚᱱᱟ ᱪᱮᱫ ᱵᱤᱧ ᱵᱮᱱᱟᱜᱼᱟ? ᱪᱮᱫ ᱠᱚ ᱢᱮᱱᱟ ᱱᱤᱭᱟᱹ? ᱪᱟᱵᱟᱭᱮᱱᱟ᱾ ᱱᱤᱭᱟᱹ ᱪᱮᱫ ᱠᱚ ᱢᱮᱱᱟ? ᱚᱱᱟ ᱵᱤᱧ ᱤᱭᱟᱹ ᱵᱟᱞᱟ᱾ ᱚᱠᱟᱨᱮ ᱧᱟᱢᱚᱜᱼᱟ? ᱟᱨ ᱪᱷᱳᱴᱟ ᱵᱟᱪᱪᱟ ᱚᱱᱟ ᱨᱮᱫᱚ ᱫᱩᱲᱩᱵ ᱟᱠᱟᱱᱟᱭ᱾ ᱵᱟᱥ᱾ ᱛᱮᱦᱮᱧ ᱪᱮᱫ ᱞᱮ? ᱱᱤᱭᱟᱹ ᱛᱤᱱᱟᱹᱜ ᱫᱟᱢᱟ? ᱫᱤᱭᱟ ᱜᱮᱞᱮ ᱡᱩᱞ ᱞᱟᱜ ᱛᱟᱦᱮᱸᱫ᱾ ᱛᱤᱱᱟᱹᱜ ᱫᱟᱢ? ᱠᱤᱱᱛᱩ ᱤᱧ ᱵᱟᱰᱟᱭ ᱠᱮᱫᱟ᱾ ᱟᱨ ᱱᱚᱜᱼᱚ ᱱᱚᱝᱠᱟ ᱞᱟᱭᱤᱴ ᱠᱚᱞᱮ ᱡᱩᱞ ᱵᱟᱲᱟ ᱧᱚᱜ ᱠᱮᱫᱟ, ᱛᱚ ᱦᱩᱭᱱᱟ᱾ ᱟᱨ ᱴᱷᱤᱠ ᱜᱮᱭᱟ, ᱟᱞᱮ ᱢᱮᱱᱮᱫ ᱛᱟᱵᱚᱱ ᱞᱮ ᱯᱷᱩᱴᱟᱹᱣ, ᱞᱮᱠᱤᱱ ᱡᱚᱛᱚ ᱪᱟᱵᱟᱭᱮᱱᱟ, ᱪᱟᱵᱟ ᱠᱟᱱᱟᱭ᱾ ᱟᱨ ᱴᱷᱤᱠ ᱜᱮᱭᱟ, ᱱᱚᱜᱼᱚ ᱱᱚᱝᱠᱟ᱾ ᱴᱷᱤᱠ ᱜᱮᱭᱟ, ᱪᱚᱞᱚ ᱱᱤᱛᱚᱜ ᱫᱟᱠᱟ ᱠᱚ ᱡᱚᱢ ᱦᱩᱭᱩᱜᱼᱟ ᱥᱟᱹᱜᱩᱱ ᱧᱤᱫᱟᱹ᱾ ᱟᱨ ᱛᱮᱦᱮᱧ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ, ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱟᱨ ᱡᱩᱫᱤ ᱠᱩᱥᱤ ᱠᱷᱟᱱ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚ ᱧᱟᱢ ᱠᱷᱟᱱ ᱵᱟᱭ ᱯᱷᱨᱮᱱᱰᱥ, ᱡᱚᱭ ᱠᱤᱥᱟᱱ, ᱡᱚᱭ ᱡᱚᱦᱟᱨ᱾ ᱡᱚᱭ ᱡᱷᱟᱲᱠᱷᱚᱸᱰ᱾ ᱡᱚᱭ ᱡᱷᱟᱲᱠᱷᱚᱸᱰ᱾ ᱟᱨ ᱱᱚᱜᱼᱚ ᱱᱚᱝᱠᱟ ᱛᱟᱞᱮ ᱞᱟᱭᱤᱴ ᱠᱚ ᱡᱩᱞ ᱟᱠᱟᱱᱟ, ᱛᱚ ᱵᱮᱠ ᱠᱟᱛᱮ ᱫᱮᱠᱷᱟᱭ ᱪᱮᱫ ᱞᱮᱠᱟ ᱧᱮᱞᱚᱜ ᱠᱟᱱᱟ ᱥᱮ᱾